ᱡᱚᱛᱚ ᱠᱚ ᱡᱚᱦᱟᱨ ᱜᱮ᱾ ᱛᱤᱦᱤᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱦᱟᱱᱮ ᱯᱤᱪᱷᱮ ᱥᱮᱫ ᱫᱚ ᱯᱩᱨᱟᱹ ᱠᱤᱪᱨᱤᱡ ᱛᱟᱥᱮ ᱦᱩᱭ ᱠᱟᱱᱟ, ᱠᱤᱭᱩᱸᱠᱤ ᱡᱟᱹᱯᱩᱫ ᱞᱟᱜᱟᱣ ᱠᱟᱱᱟ ᱥᱮ, ᱛᱚ ᱱᱚᱸᱰᱮ ᱜᱮ ᱨᱚᱦᱚᱲ ᱦᱚᱪᱚ ᱦᱩᱭᱩᱜ ᱠᱟᱱᱟ ᱯᱟᱝᱠᱷᱟ ᱛᱮ᱾ ᱟᱨ ᱵᱟᱹᱵᱩ ᱫᱚ ᱤᱱᱠᱟ ᱡᱟᱹᱯᱩᱫ ᱡᱟᱹᱯᱩᱫ ᱜᱮ ᱥᱠᱩᱞᱮ ᱪᱟᱞᱟᱣ ᱮᱱᱟ᱾ ᱟᱨ ᱫᱤᱫᱤ ᱫᱚ ᱛᱤᱦᱤᱧ ᱫᱚ ᱵᱟᱭ ᱥᱮᱱ ᱫᱟᱲᱮᱭᱟᱫ ᱛᱟᱞᱮᱭᱟ, ᱯᱩᱨᱟᱹ ᱫᱟᱜ ᱠᱮᱫ ᱛᱮ ᱫᱤᱫᱤᱭᱟᱜ ᱪᱟᱞᱟᱜ ᱥᱚᱢᱚᱭ ᱨᱮ, ᱛᱚ ᱛᱤᱦᱤᱧ ᱫᱚ ᱵᱟᱭ ᱪᱟᱞᱟᱣ ᱞᱮᱱᱟ ᱩᱱᱤ ᱫᱚ᱾ ᱟᱨ ᱱᱤᱛᱚᱜ ᱫᱚ ᱱᱟᱥᱛᱟ ᱵᱮᱱᱟᱣ ᱦᱩᱭᱩᱜ ᱞᱟᱹᱜᱤᱫ᱾ ᱵᱟᱹᱵᱩ ᱢᱟ ᱦᱟᱞᱠᱟ ᱯᱷᱩᱞᱠᱟ ᱡᱚᱢ ᱠᱟᱛᱮ ᱥᱠᱩᱞᱮ ᱪᱟᱞᱟᱜᱼᱟ, ᱚᱱᱟ ᱛᱮ ᱟᱞᱮ ᱞᱟᱹᱜᱤᱫ ᱱᱟᱥᱛᱟ ᱞᱮ ᱵᱮᱱᱟᱣ ᱞᱟᱹᱜᱤᱫ᱾ ᱟᱨ ᱛᱤᱦᱤᱧᱟᱜ ᱱᱟᱥᱛᱟ ᱫᱚ ᱵᱮᱱᱟᱣ ᱞᱟᱹᱜᱤᱫ ᱦᱚᱞᱟᱱᱟᱜ ᱡᱚ ᱚᱱᱟ ᱛᱟᱞᱮ ᱞᱮ ᱜᱟᱥᱟᱣ ᱞᱮᱫ, ᱚᱱᱟ ᱨᱮᱭᱟᱜ ᱯᱤᱴᱷᱟᱹ᱾ ᱛᱚ ᱵᱷᱤᱰᱤᱭᱳ ᱨᱮ ᱛᱟᱦᱮᱱ ᱛᱟᱵᱚ ᱯᱮ᱾ ᱛᱚ ᱯᱟᱹᱦᱤᱞ ᱨᱮ ᱱᱚᱣᱟᱧ ᱵᱮᱱᱟᱣᱮᱫ ᱠᱟᱱᱟ ᱯᱩᱨᱤ, ᱱᱚᱣᱟ ᱛᱟᱞᱮ ᱯᱷᱞᱮᱵᱟᱨ ᱣᱟᱞᱟ ᱯᱩᱨᱤ ᱦᱩᱭᱩᱜᱼᱟ᱾ ᱡᱮᱥᱮ ᱱᱚᱨᱢᱟᱞ ᱯᱩᱨᱤ ᱵᱚ ᱵᱮᱱᱟᱣᱟ, ᱚᱱᱠᱟ ᱜᱮ ᱱᱚᱣᱟ ᱫᱚ ᱵᱮᱱᱟᱜᱼᱟ᱾ ᱵᱟᱥ ᱮᱠᱮᱱ ᱱᱚᱣᱟ ᱨᱮᱫᱚ ᱫᱟᱜ ᱵᱚᱫᱚᱞ ᱛᱮ ᱱᱚᱣᱟ ᱛᱟᱞᱮ ᱨᱮᱭᱟᱜ ᱚᱱᱟ ᱞᱮᱴᱚ ᱛᱮᱜᱮ ᱥᱤᱯᱤ ᱦᱩᱭᱩᱜᱼᱟ᱾ ᱟᱨ ᱱᱚᱣᱟ ᱨᱮ ᱪᱤᱱᱤ ᱵᱟᱠᱷᱟᱡ ᱜᱩᱲ ᱡᱟᱦᱟᱱᱟᱜ ᱞᱟᱜᱟᱣ ᱠᱟᱛᱮ ᱜᱮᱯᱮ ᱵᱮᱱᱟᱣ ᱫᱟᱲᱮᱭᱟᱜᱼᱟ᱾ ᱤᱧ ᱫᱚ ᱱᱚᱰᱮ ᱱᱚᱣᱟ ᱜᱩᱲ ᱤᱧ ᱞᱟᱜᱟᱣᱟᱜ ᱠᱟᱱᱟ᱾ ᱜᱩᱲ ᱫᱚ ᱮᱦᱚᱵ ᱨᱮ ᱞᱟᱜᱟᱣ ᱨᱮᱭᱟᱜ ᱛᱟᱦᱮᱸ ᱠᱟᱱᱟ, ᱦᱤᱲᱤᱧ ᱠᱟᱜ ᱛᱟᱦᱮᱱᱟᱹᱧ, ᱱᱤᱛᱚᱜ ᱤᱧ ᱞᱟᱜᱟᱣᱟᱜ ᱠᱟᱱᱟ᱾ ᱟᱨ ᱱᱚᱣᱟ ᱫᱚ ᱚᱱᱟ ᱨᱩᱴᱤ ᱵᱮᱱᱟᱣ ᱞᱟᱹᱜᱤᱫ ᱡᱮᱥᱮ ᱟᱴᱟ ᱵᱚ ᱜᱩᱛᱷᱟᱹᱣᱟ, ᱚᱱᱮ ᱚᱱᱠᱟ ᱜᱤᱧ ᱜᱩᱛᱷᱟᱹᱣ ᱠᱮᱫᱟ᱾ ᱟᱨ ᱱᱚᱜᱼᱚᱭ ᱧᱮᱞ ᱫᱟᱲᱮᱭᱟᱜ ᱯᱮ, ᱱᱤᱛᱚᱜ ᱫᱚ ᱱᱚᱣᱟ ᱛᱷᱚᱲᱟ ᱞᱮᱦᱮᱨ ᱧᱚᱜ ᱮᱱ ᱛᱤᱧᱟᱹ, ᱛᱚ ᱮᱠᱥᱴᱨᱟ ᱟᱨᱦᱚᱸ ᱟᱴᱟ ᱞᱟᱜᱟᱣ ᱡᱩᱴᱤ ᱠᱟᱛᱮ ᱚᱱᱟᱧ ᱢᱚᱡᱽ ᱛᱮᱧ ᱥᱤᱯᱤ ᱡᱩᱛᱮᱫ ᱠᱟᱱᱟ᱾ ᱟᱨ ᱱᱤᱛᱚᱜ ᱫᱚᱧ ᱵᱮᱱᱟᱣ ᱞᱟᱹᱜᱤᱫ ᱵᱟᱹᱵᱩ ᱞᱟᱹᱜᱤᱫ ᱥᱯᱮᱥᱟᱞ ᱱᱚᱜᱼᱚᱭ ᱱᱚᱣᱟ ᱥᱟᱪᱟ ᱛᱮ᱾ ᱩᱱᱤ ᱫᱚ ᱤᱱᱠᱟ ᱛᱮᱢᱟ ᱵᱟᱭ ᱡᱚᱢᱟ ᱡᱟᱹᱥᱛᱤ ᱱᱚᱣᱟ ᱛᱟᱞᱮ ᱯᱩᱨᱤ ᱠᱚ᱾ ᱟᱫᱚ ᱱᱚᱜᱼᱚᱭ ᱱᱚᱣᱟ ᱠᱚ ᱧᱮᱞ ᱧᱮᱞ ᱛᱮ ᱨᱟᱹᱥᱠᱟᱹ ᱛᱮ ᱡᱚᱢ ᱦᱟᱸᱜ᱾ ᱚᱨ ᱱᱤᱭᱟᱹᱴᱟᱜ ᱫᱚ ᱡᱚᱱᱰᱨᱟ ᱜᱷᱟᱞᱚᱜ ᱛᱟᱞᱮ ᱯᱤᱴᱷᱟᱹ ᱵᱮᱱᱟᱣ ᱦᱩᱭᱩᱜ ᱠᱟᱱᱟ᱾ ᱛᱚ ᱚᱱᱟ ᱫᱚ ᱛᱷᱚᱲᱟ ᱴᱷᱮᱠᱣᱟ ᱫᱷᱟᱨᱟ ᱵᱮᱱᱟᱣ ᱞᱟᱹᱜᱤᱫ, ᱚᱱᱟᱛᱮ ᱚᱱᱟ ᱨᱮ ᱛᱷᱚᱲᱟ ᱥᱩᱱᱩᱢ, ᱥᱚᱸᱯ, ᱛᱷᱚᱲᱟ ᱜᱟᱱ ᱵᱩᱞᱩᱝ ᱟᱨ ᱩᱞ ᱞᱟᱜᱟᱣ ᱠᱟᱛᱮ ᱱᱚᱣᱟᱧ ᱥᱤᱯᱤ ᱢᱤᱞᱟᱹᱣ ᱠᱮᱫᱟ᱾ ᱟᱨ ᱡᱮᱥᱮ ᱴᱷᱮᱠᱣᱟ ᱫᱚ ᱫᱟᱜ ᱛᱮᱵᱚ ᱥᱤᱯᱤᱭᱟ ᱥᱮ, ᱫᱚ ᱤᱧ ᱫᱚ ᱛᱤᱦᱤᱧ ᱫᱚ ᱚᱱᱟ ᱫᱟᱜ ᱵᱚᱫᱚᱞ ᱫᱚ ᱱᱚᱣᱟ ᱛᱟᱞᱮ ᱨᱮᱭᱟᱜ ᱞᱮᱴᱚ ᱜᱤᱧ ᱞᱟᱜᱟᱣ᱾ ᱟᱨ ᱱᱚᱸᱰᱮ ᱱᱤᱛᱚᱜ ᱱᱚᱣᱟ ᱵᱟᱹᱴᱤ ᱫᱚ ᱵᱟᱝ ᱡᱩᱛᱩᱜ ᱠᱟᱱᱟ, ᱥᱤᱯᱤ ᱠᱟᱹᱴᱤᱡ ᱧᱚᱜ ᱱᱟ, ᱛᱚ ᱚᱱᱟᱛᱮ ᱚᱱᱟ ᱛᱷᱟᱹᱨᱤ ᱨᱮᱧ ᱩᱪᱟᱹᱲᱮᱫ ᱠᱟᱱᱟ᱾ ᱟᱨ ᱱᱚᱣᱟ ᱫᱚ ᱡᱮᱥᱮ ᱚᱱᱟ ᱨᱩᱴᱤ ᱞᱟᱹᱜᱤᱫ ᱟᱴᱟ ᱵᱚ ᱥᱤᱯᱤᱭᱟ, ᱚᱱᱠᱟ ᱫᱚ ᱵᱟᱹᱧ ᱥᱤᱯᱤ ᱞᱮᱫᱟ, ᱴᱷᱮᱠᱣᱟ ᱞᱮᱠᱟ ᱜᱮ, ᱡᱮᱥᱮ ᱴᱷᱮᱠᱣᱟ ᱨᱮᱦᱚᱸ ᱛᱷᱚᱲᱟ ᱛᱷᱚᱲᱟ ᱛᱮᱵᱚ ᱢᱚᱣᱟᱣᱟ ᱥᱮ, ᱚᱱᱮ ᱚᱱᱠᱟ ᱜᱮ ᱱᱚᱣᱟᱧ ᱥᱤᱯᱤ᱾ ᱚᱨ ᱯᱷᱤᱨ ᱦᱚᱸᱜᱼᱚ ᱱᱚᱝᱠᱟ ᱠᱟᱹᱴᱤᱡ ᱠᱟᱹᱴᱤᱡ ᱜᱩᱞᱤ ᱠᱟᱛᱮ ᱱᱚᱣᱟ ᱫᱚ ᱚᱱᱠᱟᱧ ᱪᱟᱯᱲᱟ ᱠᱮᱫᱟ᱾ ᱱᱚᱣᱟ ᱨᱮ ᱚᱱᱟ ᱴᱷᱮᱠᱣᱟ ᱞᱮᱠᱟ ᱰᱤᱡᱟᱭᱤᱱ ᱦᱚᱸ ᱵᱮᱱᱟᱣ ᱫᱟᱲᱮᱭᱟᱜᱼᱟ, ᱟᱫᱚ ᱤᱧ ᱫᱚ ᱵᱟᱹᱧ ᱵᱮᱱᱟᱣ ᱞᱮᱫᱟ᱾ ᱟᱨ ᱠᱚᱢ ᱟᱸᱪ ᱨᱮ ᱱᱚᱣᱟ ᱫᱚ ᱥᱩᱱᱩᱢ ᱨᱮᱧ ᱤᱥᱤᱱ ᱠᱮᱫᱟ᱾ ᱟᱨ ᱱᱚᱣᱟᱴᱟᱜ ᱫᱚ ᱵᱮᱱᱟᱜ ᱠᱟᱱᱟ ᱪᱟᱣᱞᱮ ᱦᱚᱞᱚᱝ ᱨᱮᱭᱟᱜ ᱛᱟᱞᱮ ᱯᱤᱴᱷᱟᱹ᱾ ᱱᱚᱣᱟ ᱫᱚ ᱵᱮᱥᱤ ᱪᱮᱫ ᱦᱚᱸ ᱵᱟᱹᱧ ᱞᱟᱜᱟᱣ ᱫᱟ, ᱥᱚᱸᱯ ᱟᱨ ᱜᱩᱲ ᱟᱨ ᱱᱚᱣᱟ ᱛᱟᱞᱮ ᱜᱮ᱾ ᱟᱨ ᱡᱚ ᱜᱩᱞᱜᱩᱞᱟ ᱨᱮᱭᱟᱜ ᱵᱮᱴᱟᱨ ᱵᱚ ᱵᱮᱱᱟᱣᱟ ᱵᱟᱝ, ᱚᱱᱮ ᱚᱱᱠᱟ ᱜᱤᱧ ᱥᱤᱯᱤ ᱠᱮᱫᱟ᱾ ᱟᱨ ᱱᱚᱣᱟ ᱫᱚ ᱥᱩᱱᱩᱢ ᱨᱮᱧ ᱪᱷᱟᱠᱟᱣ ᱠᱮᱫᱟ᱾ ᱮᱱᱟᱱ ᱠᱷᱚᱱ ᱤᱧ ᱩᱯᱟᱹᱥ ᱛᱷᱟᱠᱟ ᱦᱚᱪᱚ ᱟᱠᱟᱫ ᱠᱤᱱᱟ ᱱᱚᱣᱟ ᱯᱤᱴᱷᱟᱹ ᱞᱟᱹᱜᱤᱫ ᱛᱮ᱾ ᱢᱟ ᱩᱰᱩᱠ ᱛᱟᱵᱚᱱ ᱵᱮᱱ ᱦᱟᱸᱜ᱾ ᱛᱚ ᱱᱚᱜᱼᱚᱭ ᱱᱤᱛᱚᱜ ᱮ ᱩᱰᱩᱝᱟ ᱫᱤᱫᱤ, ᱡᱚᱛᱚ ᱦᱚᱲ ᱱᱚᱣᱟ ᱴᱷᱮᱠᱣᱟ ᱞᱮᱠᱟ ᱱᱚᱜᱼᱚᱭ ᱵᱮᱱᱟᱣ ᱮᱱᱟ, ᱢᱚᱡᱽ ᱜᱮ ᱧᱮᱞᱚᱜ ᱠᱟᱱᱟ᱾ ᱧᱮᱞᱚᱜ ᱨᱮᱦᱚᱸ ᱥᱤᱵᱤᱞ ᱨᱮᱦᱚᱸ ᱯᱟᱥᱮᱡ ᱥᱤᱵᱤᱞ ᱜᱮᱭᱟ ᱦᱟᱸᱜ᱾ ᱟᱨ ᱦᱚᱸᱜᱼᱚ ᱱᱚᱛᱮ ᱨᱮᱫᱚ ᱟᱨ ᱛᱷᱚᱲᱟ ᱢᱚᱛᱞᱚᱵ ᱛᱟᱞᱮ ᱵᱟᱧᱪᱟᱣ ᱮᱱᱟ, ᱛᱚ ᱚᱱᱟ ᱨᱮᱭᱟᱜ ᱜᱮ ᱱᱚᱣᱟ ᱫᱚ ᱜᱤᱫᱽᱨᱟᱹ ᱞᱟᱹᱜᱤᱫ ᱟᱨ ᱛᱷᱚᱲᱟ ᱵᱮᱱᱟᱣ ᱡᱩᱴᱤᱡ ᱮᱫ ᱠᱟᱱᱟᱞᱮ᱾ ᱚᱱᱟᱜᱮ᱾ ᱤᱧ ᱫᱚ ᱱᱚᱣᱟ ᱫᱚ ᱢᱤᱫᱴᱮᱡ ᱜᱤᱧ ᱡᱚᱢᱟ᱾ ᱟᱨ ᱯᱩᱨᱤ ᱜᱮ ᱡᱟᱹᱥᱛᱤ ᱵᱮᱱᱟᱣ ᱦᱩᱭᱱᱟ, ᱠᱤᱭᱩᱸᱠᱤ ᱯᱩᱨᱤ ᱫᱚ ᱵᱟᱹᱲᱛᱤ ᱜᱮ ᱥᱤᱵᱤᱞᱟ᱾ ᱟᱯᱮ ᱦᱚᱸ ᱱᱚᱝᱠᱟ ᱴᱨᱟᱭ ᱫᱟᱲᱮᱭᱟᱜ ᱯᱮ ᱵᱮᱱᱟᱣ ᱨᱮᱭᱟᱜ, ᱟᱨ ᱴᱮᱥᱴ ᱠᱟᱛᱮ ᱞᱮ ᱞᱟᱹᱭᱮᱫ ᱠᱟᱱᱟ ᱚᱠᱟ ᱞᱮᱠᱟ ᱥᱤᱵᱤᱞ᱾ ᱛᱟᱞᱮ ᱯᱤᱴᱷᱟᱹ ᱜᱮ ᱴᱮᱥᱴ ᱞᱟᱦᱟᱭ ᱛᱟᱵᱚᱱ ᱵᱮᱱ᱾ ᱱᱤᱛᱚᱜ ᱫᱚ ᱱᱟᱥᱛᱟ ᱦᱩᱭᱩᱜ ᱠᱟᱱᱟ, ᱟᱨ ᱱᱩᱠᱤᱱ ᱜᱮ ᱠᱩᱞᱤ ᱠᱤᱱ ᱦᱩᱭᱩᱜᱼᱟ ᱚᱠᱟᱴᱟᱜ ᱥᱤᱵᱤᱞ ᱠᱟᱱᱟ᱾ ᱯᱮ ᱨᱚᱠᱚᱢᱟᱜ ᱛᱟᱞᱮ ᱯᱤᱴᱷᱟᱹ ᱦᱩᱭ ᱠᱟᱱᱟ ᱥᱮ᱾ ᱟᱢ ᱫᱚ ᱜᱩᱞᱜᱩᱞᱟ ᱡᱚᱢ ᱢᱮ᱾ ᱜᱩᱞᱜᱩᱞᱟ ᱥᱤᱵᱤᱞ ᱠᱟᱱ ᱜᱮᱭᱟ? ᱟᱢ ᱫᱚ ᱠᱷᱟᱹᱞᱤ ᱯᱩᱨᱤᱢ ᱡᱚᱢ ᱠᱮᱫᱟ, ᱴᱷᱤᱠ ᱜᱮᱭᱟ᱾ ᱴᱷᱤᱠ ᱜᱮ᱾ ᱟᱢ ᱞᱟᱹᱭ ᱢᱮ ᱫᱤᱫᱤ, ᱜᱩᱞᱜᱩᱞᱟ ᱥᱤᱵᱤᱞ ᱠᱟᱱᱟ ᱥᱮ ᱵᱟᱝ? ᱦᱮᱸ? ᱠᱩᱞᱤᱭᱟ ᱠᱚ ᱵᱟᱠᱟᱣ ᱟᱠᱟᱫ ᱠᱤᱱᱟᱹᱧ ᱱᱩᱠᱤᱱ᱾ ᱥᱤᱵᱤᱞ ᱠᱟᱱ ᱜᱮᱭᱟ᱾ ᱥᱤᱵᱤᱞ ᱠᱟᱱ ᱜᱮᱭᱟ᱾ ᱞᱚᱞᱚ ᱞᱚᱞᱚ ᱫᱚ ᱱᱚᱣᱟ ᱤᱧ ᱡᱚᱢ ᱞᱮᱜᱟ ᱞᱮᱫᱟ ᱥᱮ ᱜᱩᱞᱜᱩᱞᱟ ᱦᱟᱲᱦᱟᱫ ᱜᱮ ᱟᱹᱭᱠᱟᱹᱜ ᱠᱟᱱ ᱛᱟᱦᱮᱸᱫ, ᱱᱤᱛᱚᱜ ᱫᱚ ᱵᱟᱝ ᱟᱹᱭᱠᱟᱹᱜ ᱠᱟᱱᱟ, ᱦᱮᱸ? ᱵᱟᱝ᱾ ᱱᱚᱣᱟ ᱞᱚᱞᱚ ᱜᱮ ᱛᱟᱦᱮᱸ ᱠᱟᱱᱟ᱾ ᱴᱷᱮᱠᱣᱟ ᱡᱚᱢ ᱞᱮᱜᱟᱭ ᱵᱮᱱ᱾ ᱯᱷᱟᱨᱥᱴ ᱴᱟᱭᱤᱢ ᱤᱧ ᱱᱚᱣᱟ ᱛᱟᱞᱮ ᱨᱮᱭᱟᱜ ᱱᱚᱣᱟ ᱴᱷᱮᱠᱣᱟ ᱯᱤᱴᱷᱟᱹᱧ ᱵᱮᱱᱟᱣ ᱟᱠᱟᱫᱟ᱾ ᱪᱮᱫ ᱞᱮᱠᱟ ᱟᱹᱭᱠᱟᱹᱜ ᱠᱟᱱᱟ? ᱦᱟᱲᱦᱟᱫ ᱢᱟᱪᱷᱟ? ᱵᱟᱝ᱾ ᱦᱮᱸ? ᱴᱷᱤᱠ ᱜᱮ? ᱢᱚᱡᱽ ᱜᱮᱭᱟ? ᱴᱷᱤᱠ ᱜᱮᱭᱟ᱾ ᱛᱚ ᱡᱚᱛᱚ ᱜᱮ ᱴᱮᱥᱴᱤ ᱵᱮᱱᱟᱣ ᱮᱱᱟ, ᱛᱚ ᱴᱨᱟᱭ ᱫᱟᱲᱮᱭᱟᱜ ᱯᱮ ᱟᱯᱮ ᱦᱚᱸ᱾ ᱛᱚ ᱛᱮᱦᱮᱧᱟᱜ ᱵᱞᱚᱜ ᱫᱚ ᱱᱮᱰᱮ ᱜᱮ ᱢᱩᱪᱟᱹᱫ ᱦᱩᱭᱩᱜ ᱠᱟᱱᱟ, ᱡᱟᱹᱥᱛᱤ ᱵᱟᱝ ᱵᱮᱱᱟᱣ ᱦᱩᱭᱩᱜ ᱠᱟᱱᱟ ᱛᱮᱦᱮᱧ ᱫᱚ, ᱱᱮᱰᱮ ᱜᱮ ᱢᱩᱪᱟᱹᱫ᱾ ᱟᱞᱮ ᱫᱚᱞᱮ ᱡᱚᱢ ᱞᱟᱹᱜᱤᱫ ᱛᱚᱵᱮ, ᱟᱨ ᱩᱥᱟᱹᱨᱟ ᱩᱥᱟᱹᱨᱟ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱱᱚᱣᱟᱴᱟᱜ ᱫᱚᱠᱤᱱ ᱢᱮᱱᱮᱫ ᱠᱟᱱᱟ ᱡᱚᱱᱰᱨᱟ ᱨᱮᱭᱟᱜ ᱯᱷᱞᱮᱵᱟᱨ ᱜᱮ ᱡᱟᱹᱥᱛᱤ ᱦᱮᱡ ᱮᱱᱟ, ᱛᱟᱞᱮ ᱨᱮᱭᱟᱜ ᱫᱚ ᱠᱚᱢ ᱮᱱᱟ᱾ ᱠᱳᱭ ᱵᱟᱛ ᱱᱟᱦᱤ, ᱟᱨᱦᱚᱸ ᱵᱚ ᱵᱮᱱᱟᱣ ᱞᱮᱜᱟᱭᱟ ᱦᱟᱸᱜ᱾ ᱛᱚ ᱢᱟ ᱛᱚᱵᱮ ᱡᱚᱛᱚ ᱠᱚ ᱟᱹᱰᱤ ᱡᱚᱦᱟᱨ ᱜᱮ, ᱟᱨ ᱟᱞᱮ ᱞᱮ ᱡᱚᱢ ᱞᱮᱜᱮ ᱱᱤᱛᱚᱜ ᱫᱚ ᱛᱚᱵᱮ᱾